ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ ᱫᱤᱥᱚᱢ ᱦᱚᱲ ᱠᱚ, ᱥᱟᱹᱨᱤ ᱜᱮᱵᱚᱱ ᱧᱮᱞᱮᱜᱼᱟ, ᱜᱩᱨᱩ ᱜᱚᱢᱠᱮᱭᱟᱜ ᱠᱟᱛᱷᱟ ᱞᱮᱠᱟᱛᱮ ᱟᱵᱚᱣᱟᱜ ᱟᱜᱟᱢ ᱢᱟ ᱵᱚᱛᱚᱨ ᱜᱮ ᱧᱮᱞᱚᱜ ᱠᱟᱱ, ᱡᱟᱹᱛᱤ ᱫᱷᱚᱨᱚᱢ ᱴᱚᱞᱢᱚᱞ ᱜᱩᱡᱩᱜ ᱞᱮᱠᱟ ᱧᱮᱞᱚᱜ, ᱪᱮᱛᱮ ᱛᱮᱫᱚ ᱡᱤᱣᱤ ᱡᱟᱹᱛᱤ ᱫᱚᱵᱚᱱ ᱫᱚᱦᱚᱭᱟ? ᱱᱤᱛᱚᱜᱟᱜ ᱚᱠᱛᱚ ᱨᱮ ᱥᱟᱹᱨᱤᱜᱮ ᱜᱩᱨᱩ ᱜᱚᱢᱠᱮᱭ ᱢᱮᱱ ᱦᱚᱴᱚ ᱟᱠᱟᱫ ᱞᱮᱠᱟᱜᱮ ᱟᱵᱚ ᱵᱚᱱ ᱵᱟᱹᱲᱤᱡ ᱮᱱ, ᱡᱩᱜᱽ ᱦᱚᱸ ᱵᱟᱹᱲᱤᱡ ᱮᱱ, ᱦᱤᱯᱤᱥᱟᱹ ᱛᱮᱜᱮ ᱟᱵᱚ ᱫᱤᱱ ᱵᱚᱱ ᱠᱷᱮᱢᱟᱣ᱾ ᱢᱮᱱᱠᱷᱟᱱ ᱦᱮᱸ, ᱥᱟᱹᱨᱤᱜᱮ ᱱᱤᱛᱚᱜ ᱟᱵᱚᱣᱟᱜ ᱥᱟᱶᱛᱟ ᱨᱮᱱᱟᱜ ᱛᱚᱲᱮ ᱥᱩᱛᱟᱹᱢ ᱚᱱᱟ ᱵᱷᱩᱜᱟᱹᱜ ᱯᱟᱨᱠᱚᱢ ᱞᱮᱠᱟ ᱜᱟᱵᱟᱨ ᱜᱩᱵᱩᱨ᱾ ᱪᱮᱫ ᱠᱷᱟᱹᱛᱤᱨ? ᱢᱮᱱᱠᱷᱟᱱ ᱜᱩᱨᱩ ᱜᱚᱢᱠᱮ ᱚᱱᱟ ᱦᱚᱸᱭ ᱢᱮᱱ ᱟᱠᱟᱫ ᱜᱮᱭᱟ, ᱫᱤᱥᱚᱢ ᱦᱚᱸ ᱤᱱᱟᱹᱜᱮ, ᱪᱟᱸᱫᱚ ᱦᱚᱸ ᱩᱱᱤᱜᱮ, ᱵᱚᱸᱜᱟ ᱦᱚᱸ ᱤᱱᱠᱩ ᱜᱮ, ᱵᱟᱠᱚ ᱟᱹᱨᱩ ᱟᱠᱟᱱᱟ᱾ ᱢᱮᱱᱠᱷᱟᱱ ᱡᱩᱜᱽ ᱫᱚ ᱢᱮᱱ ᱫᱚ ᱟᱹᱨᱩ ᱛᱮ ᱪᱟᱞᱟᱜ ᱠᱟᱱ, ᱚᱱᱟ ᱥᱟᱶᱛᱮ ᱟᱵᱚ ᱦᱚᱸᱵᱚᱱ ᱜᱩᱨᱞᱟᱹᱣ ᱪᱟᱞᱟᱜ ᱠᱟᱱ᱾ ᱟᱨ ᱜᱩᱨᱩ ᱜᱚᱢᱠᱮ ᱱᱚᱣᱟ ᱦᱚᱸᱭ ᱢᱮᱱ ᱟᱠᱟᱫ ᱜᱮᱭᱟ, ᱚᱱᱟ ᱠᱷᱟᱹᱛᱤᱨ ᱛᱮᱜᱮ ᱱᱚᱣᱟ ᱡᱩᱜᱽ ᱨᱮᱫᱚ ᱟᱵᱚ ᱪᱮᱛᱟᱱ ᱟᱹᱰᱤ ᱞᱮᱠᱟᱱ ᱯᱷᱟᱸᱰᱟ ᱜᱮ ᱧᱩᱨᱩᱜ᱾ ᱜᱩᱨᱩ ᱜᱚᱢᱠᱮ ᱱᱚᱣᱟ ᱦᱚᱸᱭ ᱞᱟᱹᱭ ᱟᱠᱟᱫᱼᱟ, ᱮᱸᱜᱟᱧ ᱠᱚ, ᱟᱯᱩᱧ ᱠᱚ, ᱢᱟᱹᱭ ᱠᱚ, ᱵᱟᱹᱵᱩ ᱠᱚ, ᱡᱚᱛᱚ ᱜᱮ ᱫᱮ ᱱᱚᱣᱟ ᱠᱟᱛᱷᱟ ᱩᱭᱦᱟᱹᱨ ᱛᱟᱵᱚᱱ ᱯᱮ᱾ ᱜᱩᱨᱩ ᱜᱚᱢᱠᱮᱭ ᱵᱟᱲᱟᱭ ᱞᱮᱫ ᱜᱮᱭᱟ, ᱡᱩᱜᱽ ᱵᱚᱫᱚᱞ ᱥᱟᱶ ᱥᱟᱶᱛᱮ ᱟᱵᱚ ᱦᱚᱸᱵᱚᱱ ᱵᱚᱫᱚᱞᱚᱜᱼᱟ᱾ ᱟᱨ ᱵᱚᱫᱚᱞ ᱵᱚᱫᱚᱞ ᱛᱮ ᱟᱵᱚ ᱫᱚᱵᱚᱱ ᱟᱫ ᱩᱛᱟᱹᱨᱚᱜᱼᱟ, ᱟᱵᱚ ᱫᱚᱵᱚᱱ ᱦᱤᱨᱤᱡ ᱯᱟᱹᱥᱤᱨᱚᱜᱼᱟ, ᱟᱵᱚ ᱫᱚᱵᱚᱱ ᱪᱷᱤᱝ ᱪᱷᱟᱹᱛᱩᱨᱚᱜᱼᱟ᱾ ᱚᱱᱟᱛᱮ ᱜᱩᱨᱩ ᱜᱚᱢᱠᱮ ᱩᱱ ᱚᱠᱛᱚ ᱨᱮᱜᱮ ᱟᱵᱚ ᱛᱚᱞ ᱢᱤᱫ ᱵᱚᱱ ᱞᱟᱹᱜᱤᱫ, ᱛᱚᱞ ᱩᱨᱤᱡ ᱵᱚᱱ ᱞᱟᱹᱜᱤᱫ ᱢᱤᱫ ᱵᱟᱵᱮᱨᱮ ᱵᱮᱱᱟᱣ ᱦᱚᱴᱚ ᱟᱠᱟᱫᱼᱟ᱾ ᱱᱤᱛᱚᱜ ᱵᱚᱱ ᱧᱮᱞᱮᱫ ᱜᱮᱭᱟ ᱱᱚᱣᱟ ᱡᱩᱜᱽ ᱨᱮ ᱥᱟᱹᱨᱤᱜᱮ ᱫᱷᱚᱨᱚᱢ ᱤᱫᱤ ᱠᱟᱛᱮ ᱨᱟᱯᱟᱪᱟᱜ, ᱡᱟᱹᱛᱤ ᱤᱫᱤ ᱠᱟᱛᱮ ᱨᱟᱯᱟᱪᱟᱜ, ᱵᱚᱸᱜᱟ ᱵᱩᱨᱩ ᱱᱮᱭᱟᱢ ᱱᱮᱢᱟᱪᱟᱨ ᱤᱫᱤ ᱠᱟᱛᱮ ᱨᱟᱯᱟᱪᱟᱜ᱾ ᱚᱱᱟ ᱠᱷᱟᱹᱛᱤᱨ ᱜᱩᱨᱩ ᱜᱚᱢᱠᱮᱭ ᱩᱭᱦᱟᱹᱨ ᱞᱮᱫᱼᱟ ᱩᱱ ᱚᱠᱛᱚ ᱨᱮᱜᱮ, ᱢᱤᱫ ᱫᱤᱱ ᱡᱩᱜᱽ ᱦᱤᱡᱩᱜᱼᱟ, ᱡᱟᱦᱟᱸ ᱡᱩᱜᱽ ᱨᱮᱫᱚ ᱟᱵᱚ ᱥᱟᱱᱟᱢ ᱠᱚᱵᱚᱱ ᱦᱤᱨᱤᱡ ᱯᱟᱹᱥᱤᱨᱚᱜᱼᱟ, ᱪᱷᱤᱝ ᱪᱷᱟᱹᱛᱩᱨᱚᱜᱼᱟ, ᱜᱟᱵᱟᱨ ᱜᱩᱵᱩᱨᱚᱜᱼᱟ᱾ ᱚᱱᱟ ᱠᱷᱟᱹᱛᱤᱨ ᱜᱩᱨᱩ ᱜᱚᱢᱠᱮ ᱩᱱ ᱚᱠᱛᱚ ᱨᱮᱜᱮ ᱚᱱᱠᱟᱱ ᱵᱟᱵᱮᱨᱮ ᱵᱮᱱᱟᱣ ᱦᱚᱴᱚ ᱞᱮᱫ ᱫᱚ, ᱚᱱᱠᱟᱱ ᱵᱟᱵᱮᱨᱮ ᱩᱧ ᱦᱚᱴᱚ ᱞᱮᱫ ᱫᱚ, ᱡᱟᱦᱟᱸ ᱟᱵᱚ ᱵᱟᱵᱚᱱ ᱩᱨᱩᱢ ᱫᱟᱲᱮᱭᱟᱜ ᱠᱟᱱᱟ, ᱵᱟᱵᱚᱱ ᱴᱷᱟᱹᱣᱠᱟᱹ ᱫᱟᱲᱮᱭᱟᱜ ᱠᱟᱱᱟ᱾ ᱪᱮᱫ? ᱚᱱᱟ ᱫᱚ ᱡᱟᱱᱟᱢ ᱟᱲᱟᱝ ᱨᱮᱱᱟᱜ ᱵᱮᱱᱟᱣ ᱪᱤᱠᱤ, ᱚᱞ ᱪᱤᱠᱤ᱾ ᱜᱩᱨᱩ ᱜᱚᱢᱠᱮᱭ ᱢᱮᱱ ᱟᱠᱟᱫ ᱜᱮᱭᱟ, ᱚᱞ ᱫᱚ ᱵᱟᱨᱟᱦᱤ ᱠᱟᱱᱟ, ᱟᱵᱚᱭ ᱛᱚᱞ ᱫᱚᱦᱚ ᱵᱚᱱᱟ, ᱢᱟᱨᱥᱟᱞ ᱰᱟᱦᱟᱨ ᱛᱮᱭ ᱚᱨ ᱤᱫᱤ ᱵᱚᱱᱟ᱾ ᱱᱚᱣᱟ ᱦᱚᱸᱭ ᱢᱮᱱ ᱟᱠᱟᱫ ᱜᱮᱭᱟ, ᱚᱞ ᱵᱚᱱ ᱰᱷᱤᱞᱟᱹᱣ ᱠᱷᱟᱱ ᱟᱵᱚ ᱵᱚᱱ ᱰᱷᱤᱞᱟᱹᱜᱼᱟ, ᱦᱤᱨᱤᱡ ᱯᱟᱹᱥᱤᱨ ᱠᱟᱛᱮ ᱟᱵᱚ ᱵᱚᱱ ᱟᱫᱚᱜᱼᱟ᱾ ᱥᱟᱹᱨᱤ ᱜᱮᱵᱚᱱ ᱧᱮᱞ ᱢᱟ ᱥᱟᱱᱟᱢ ᱫᱤᱥᱚᱢ ᱦᱚᱲ, ᱱᱤᱛᱚᱜᱟᱜ ᱡᱩᱜᱽ ᱨᱮ, ᱱᱚᱣᱟ 2024 ᱨᱮᱱᱟᱜ ᱡᱩᱜᱽ ᱨᱮ, ᱜᱩᱨᱩ ᱜᱚᱢᱠᱮ ᱪᱮᱫ ᱞᱮᱠᱟ ᱟᱭᱟᱜ ᱩᱭᱦᱟᱹᱨ ᱵᱷᱟᱵᱽᱱᱟ ᱩᱱ ᱚᱠᱛᱚ ᱨᱮ ᱵᱮᱱᱟᱣ ᱞᱮᱫᱼᱟ, 2025 ᱛᱮ ᱥᱟᱱᱟᱢ ᱦᱚᱲ ᱚᱞᱪᱤᱠᱤ ᱠᱚ ᱥᱮᱬᱟᱭ ᱢᱟ ᱵᱟᱲᱮ᱾ ᱢᱟᱱᱮ ᱟᱡ ᱮ ᱩᱭᱦᱟᱹᱨ ᱟᱠᱟᱫ ᱞᱮᱠᱟ ᱡᱮ 2024, 23 ᱥᱮ 2025 ᱱᱚᱣᱟ ᱠᱚᱨᱮ ᱫᱚ ᱯᱩᱨᱟᱹ ᱠᱚ ᱛᱟᱨᱟᱞ ᱵᱟᱥᱟᱞᱚᱜᱼᱟ᱾ ᱧᱮᱞᱮᱫᱼᱟ ᱵᱚᱱ ᱜᱩᱨᱩ ᱜᱚᱢᱠᱮ ᱤᱫᱤ ᱠᱟᱛᱮᱫ ᱦᱚᱸ ᱛᱤᱱᱟᱹᱜ ᱜᱟᱱ ᱠᱚᱱᱴᱨᱳᱵᱷᱟᱨᱥᱤ, ᱜᱩᱨᱩ ᱜᱚᱢᱠᱮ ᱦᱚᱸ ᱦᱟᱹᱴᱤᱧᱮ ᱞᱮᱠᱟ ᱵᱩᱡᱷᱟᱹᱜ ᱠᱟᱱᱟ᱾ ᱚᱱᱠᱟᱜᱮ ᱡᱟᱦᱟᱸ ᱟᱵᱚᱣᱟᱜ ᱫᱷᱚᱨᱚᱢ ᱨᱮᱱᱟᱜ ᱢᱟᱢᱞᱟ, ᱵᱚᱸᱜᱟ ᱵᱩᱨᱩ ᱨᱮᱱᱟᱜ ᱢᱟᱢᱞᱟ, ᱥᱟᱶᱛᱟ ᱨᱮᱱᱟᱜ ᱢᱟᱢᱞᱟ, ᱜᱩᱨᱩ ᱜᱚᱢᱠᱮᱭ ᱧᱮᱞ ᱦᱚᱴᱚ ᱟᱠᱟᱫ ᱞᱮᱠᱟᱜᱮ ᱛᱟᱦᱮᱸ ᱠᱟᱱᱟ ᱡᱮ ᱚᱱᱟ ᱡᱩᱜᱽ ᱦᱤᱡᱩᱜᱼᱟ, ᱚᱱᱟ ᱫᱤᱱ ᱥᱮᱴᱮᱨᱚᱜᱼᱟ, ᱡᱟᱦᱟᱸ ᱫᱚ ᱯᱩᱨᱟᱹ ᱟᱵᱚᱣᱟᱜ ᱡᱟᱦᱟᱸ ᱛᱚᱲᱮ ᱥᱩᱛᱟᱹᱢ, ᱟᱵᱚᱣᱟᱜ ᱡᱟᱦᱟᱸ ᱥᱟᱹᱜᱟᱹᱭ ᱮᱠᱟᱞ ᱛᱮᱵᱚᱱ ᱦᱤᱨᱤᱡ ᱯᱟᱹᱥᱤᱨᱚᱜᱼᱟ, ᱪᱷᱤᱝ ᱪᱷᱟᱹᱛᱩᱨᱚᱜᱼᱟ᱾ ᱚᱱᱟ ᱠᱷᱟᱹᱛᱤᱨ ᱚᱱᱟ ᱚᱞᱮ ᱵᱮᱱᱟᱣ ᱞᱮᱫ, ᱡᱟᱦᱟᱸ ᱫᱚ ᱟᱵᱚ ᱞᱟᱹᱜᱤᱫ ᱵᱟᱨᱟᱦᱤ ᱠᱟᱱᱟ, ᱡᱟᱦᱟᱸᱭ ᱩᱧ ᱦᱚᱴᱚ ᱞᱮᱫ᱾ ᱟᱨ ᱚᱱᱟ ᱦᱚᱸᱭ ᱢᱮᱱ ᱞᱮᱫ ᱜᱮᱭᱟ 2025 ᱛᱮ ᱟᱯᱮ ᱛᱚᱞ ᱢᱤᱫᱚᱜ ᱯᱮ᱾ ᱢᱟᱱᱮ ᱱᱤᱛᱚᱜ ᱡᱟᱦᱟᱸ ᱞᱮᱠᱟ ᱵᱚᱱ ᱪᱷᱤᱝ ᱪᱷᱟᱹᱛᱩᱨ ᱟᱠᱟᱱᱟ, ᱢᱮᱱᱠᱷᱟᱱ 2025 ᱛᱮ ᱟᱵᱚ ᱵᱚᱱ ᱛᱚᱞ ᱢᱤᱫᱚᱜᱼᱟ᱾ ᱢᱟᱱᱮ ᱚᱱᱟ ᱦᱚᱸᱭ ᱵᱟᱲᱟᱭ ᱟᱠᱟᱫ ᱛᱟᱦᱮᱸ ᱠᱟᱱ ᱞᱮᱠᱟᱜᱮ ᱡᱮ ᱱᱚᱝᱠᱟ 22, 23, 24, 25 ᱨᱮ ᱱᱩᱠᱩ ᱫᱚᱠᱚ ᱪᱷᱤᱝ ᱪᱷᱟᱹᱛᱩᱨ ᱪᱟᱵᱟᱜᱼᱟ᱾ ᱢᱮᱱᱠᱷᱟᱱ ᱟᱵᱚ ᱵᱚᱱ ᱩᱭᱦᱟᱹᱨ ᱢᱟ, ᱚᱱᱟ ᱵᱟᱵᱮᱨ, ᱚᱱᱟ ᱡᱟᱦᱟᱸᱭ ᱛᱚᱞ ᱩᱨᱤᱡ ᱠᱟᱛᱷᱟᱭ ᱢᱮᱱᱮᱜᱼᱟ, ᱱᱤᱛᱚᱜ ᱟᱵᱚ ᱛᱚᱞᱚᱜ ᱞᱟᱜᱟᱣ ᱵᱚᱱᱟ, ᱡᱩᱢᱤᱫᱚᱜ ᱞᱟᱜᱟᱣ ᱵᱚᱱᱟ᱾ ᱚᱱᱟ ᱛᱮᱜᱮ 2025 ᱜᱩᱨᱩ ᱜᱚᱢᱠᱮᱭᱟᱜ ᱠᱩᱠᱢᱩ ᱟᱵᱚ ᱵᱚᱱ ᱯᱩᱨᱟᱹᱣ ᱛᱟᱭ ᱢᱟ, ᱡᱮ ᱯᱨᱚᱛᱛᱮᱠᱴᱤ ᱦᱚᱲ ᱚᱞᱪᱤᱠᱤ ᱛᱮᱠᱚ ᱚᱞ ᱯᱟᱲᱦᱟᱣ ᱫᱟᱲᱮᱭᱟᱜ ᱢᱟ᱾ ᱤᱱᱟᱹ ᱠᱷᱟᱱ ᱜᱮ ᱟᱵᱚ ᱵᱚᱱ ᱚᱞ ᱫᱟᱲᱮᱭᱟᱜᱼᱟ, ᱨᱚᱲ ᱫᱟᱲᱮᱭᱟᱜᱼᱟ, ᱢᱤᱫ ᱠᱟᱛᱷᱟ ᱨᱮ ᱟᱵᱚ ᱵᱚᱱ ᱛᱚᱞ ᱢᱤᱫ ᱫᱟᱲᱮᱭᱟᱜᱼᱟ ᱱᱚᱣᱟ 2025 ᱨᱮ᱾ ᱜᱩᱨᱩ ᱜᱚᱢᱠᱮ ᱯᱩᱥᱴᱟᱹᱣ ᱴᱷᱟᱢ ᱴᱷᱟᱢᱮ ᱞᱟᱹᱭ ᱦᱚᱴᱚ ᱟᱠᱟᱫ ᱜᱮᱭᱟ, ᱡᱟᱦᱟᱸ ᱞᱟᱠᱪᱟᱨ ᱥᱮᱨᱮᱧ ᱯᱩᱛᱷᱤ ᱨᱮ ᱚᱞ ᱡᱚᱠᱷᱟᱡ ᱱᱮᱦᱚᱨ ᱡᱟᱦᱟᱸ ᱟᱭᱟᱜ ᱡᱟᱦᱟᱸᱭ ᱚᱞ ᱦᱚᱴᱚ ᱟᱠᱟᱫᱼᱟ, ᱚᱱᱟᱨᱮᱭ ᱢᱮᱱ ᱟᱠᱟᱫ ᱜᱮᱭᱟ᱾ ᱪᱮᱫ ᱮ ᱢᱮᱱ ᱟᱠᱟᱫᱟ? ᱚᱞ ᱫᱚᱵᱚᱱ ᱥᱮᱬᱟᱭ ᱜᱮ, ᱡᱟᱹᱛᱤ ᱫᱷᱚᱨᱚᱢ ᱵᱚᱱ ᱛᱤᱸᱜᱩᱭ ᱜᱮ, ᱫᱷᱟᱹᱨᱛᱤ ᱨᱮᱱ ᱦᱚᱲ ᱞᱮᱠᱟ ᱵᱚᱱ ᱛᱤᱸᱜᱩᱱ ᱜᱮ᱾ ᱟᱨ ᱯᱩᱥᱴᱟᱹᱣ ᱴᱷᱟᱢ ᱴᱷᱟᱢᱮ ᱢᱮᱱ ᱟᱠᱟᱫᱼᱟ᱾ ᱪᱮᱫ ᱮ ᱢᱮᱱ ᱟᱠᱟᱫᱟ? ᱚᱞ ᱵᱟᱵᱚᱱ ᱥᱮᱬᱟᱭ ᱠᱷᱟᱱ ᱡᱟᱹᱛᱤ ᱫᱷᱚᱨᱚᱢ ᱨᱟᱹᱯᱩᱫᱚᱜ, ᱡᱤᱣᱤ ᱦᱚᱲᱢᱚ ᱨᱮᱦᱚᱸ ᱵᱚᱱ ᱟᱡᱟᱨᱚᱜ᱾ ᱚᱱᱟᱛᱮ ᱥᱟᱱᱟᱢ ᱫᱤᱥᱚᱢ ᱦᱚᱲ ᱠᱚ ᱜᱩᱨᱩ ᱜᱚᱢᱠᱮᱭᱟᱜ ᱠᱟᱛᱷᱟ ᱵᱚᱱ ᱩᱭᱦᱟᱹᱨ ᱢᱟ᱾ ᱜᱩᱨᱩ ᱜᱚᱢᱠᱮᱭᱟᱜ ᱠᱩᱠᱢᱩ ᱠᱟᱱ ᱛᱟᱭᱟ ᱡᱟᱦᱟᱸ, ᱚᱱᱟ ᱠᱩᱠᱢᱩ ᱵᱚᱱ ᱥᱟᱹᱨᱤᱭ ᱛᱟᱭ ᱢᱟ᱾ 2025 ᱜᱩᱨᱩ ᱜᱚᱢᱠᱮᱭ ᱞᱟᱹᱭ ᱟᱠᱟᱫ ᱜᱮᱭᱟ᱾ ᱪᱮᱫ ᱮ ᱞᱟᱹᱭ ᱟᱠᱟᱫᱟ? ᱟᱵᱚ ᱟᱠᱷᱲᱟ ᱵᱟᱦᱟ ᱫᱟᱨᱮ ᱡᱚᱛᱚᱱ ᱜᱮᱭᱟᱵᱚᱱ ᱫᱟᱹᱭᱱᱟ ᱟᱠᱷᱲᱟᱭ ᱥᱚᱵᱷᱟᱭᱟ᱾ ᱟᱵᱚ ᱡᱟᱹᱛᱤ ᱨᱮᱱᱟᱝ ᱚᱞᱦᱚ ᱡᱤᱲᱤᱫ ᱡᱟᱲᱟᱝ, ᱫᱩᱞᱟᱹᱲ ᱜᱮᱭᱟ ᱵᱚᱱ ᱫᱟᱹᱭᱱᱟ, ᱡᱟᱹᱛᱤᱭ ᱢᱟᱨᱥᱟᱞᱟ᱾ ᱢᱮᱱᱠᱷᱟᱱ ᱟᱵᱚ 2025 ᱛᱮ ᱟᱵᱚᱣᱟᱜ ᱚᱞ ᱚᱱᱟ ᱵᱚᱱ ᱫᱩᱞᱟᱹᱲ ᱫᱟᱲᱮᱭᱟᱜ ᱠᱟᱱᱟ ᱛᱚ ᱡᱚᱛᱚ ᱦᱚᱲ? ᱟᱹᱰᱤ ᱜᱟᱱ ᱦᱚᱲ ᱢᱟ ᱚᱞᱪᱤᱠᱤ ᱠᱚ ᱵᱤᱨᱳᱫᱮᱜᱼᱟ᱾ ᱟᱭᱢᱟ ᱜᱟᱱ ᱱᱚᱝᱠᱟ ᱵᱚᱱ ᱧᱮᱞ ᱟᱠᱟᱜᱼᱟ᱾ ᱜᱩᱨᱩ ᱜᱚᱢᱠᱮ ᱩᱱ ᱥᱚᱢᱚᱭ ᱡᱟᱦᱟᱸᱭ ᱢᱮᱱ ᱦᱚᱴᱚ ᱟᱠᱟᱫ, ᱥᱟᱹᱨᱤᱜᱮ ᱱᱤᱛᱚᱜ ᱵᱚᱱ ᱪᱷᱤᱝ ᱪᱷᱟᱹᱛᱩᱨᱚᱜ ᱠᱟᱱᱟ ᱥᱮ ᱵᱟᱝ? ᱱᱤᱛᱚᱜ ᱵᱚᱱ ᱦᱟᱹᱴᱤᱧᱚᱜ ᱠᱟᱱᱟ ᱥᱮ ᱵᱟᱝ? ᱠᱟᱹᱴᱤᱡ ᱵᱚᱱ ᱩᱭᱦᱟᱹᱨ ᱢᱟ ᱟᱜᱟᱢ ᱥᱮᱡ, ᱟᱨ ᱵᱚᱱ ᱩᱭᱦᱟᱹᱨ ᱢᱟ ᱜᱩᱨᱩ ᱜᱚᱢᱠᱮᱭᱟᱜ ᱚᱞ ᱯᱚᱛᱚᱵ ᱠᱚᱨᱮᱱᱟᱜ ᱱᱟᱜᱟᱢ ᱥᱮᱡ᱾ ᱱᱤᱛᱚᱜᱟᱜ ᱥᱚᱢᱚᱭ ᱨᱮ ᱱᱚᱝᱠᱟ ᱧᱮᱞᱚᱜ ᱠᱟᱱᱟ, ᱟᱵᱚ ᱯᱚᱱᱚᱛ ᱦᱚᱸᱵᱚᱱ ᱦᱟᱹᱴᱤᱧᱮᱫ ᱛᱟᱵᱚᱱᱟ᱾ ᱟᱯᱮ ᱫᱚᱭᱟ ᱩᱲᱤᱥᱥᱟ ᱥᱮᱡ ᱧᱮᱞ ᱯᱮ, ᱟᱞᱮ ᱫᱚ ᱵᱮᱝᱜᱚᱞ ᱥᱮᱡ ᱞᱮ ᱧᱮᱞᱟ᱾ ᱚᱱᱟ ᱫᱚ ᱩᱲᱤᱥᱥᱟ ᱨᱮᱱᱟᱜ ᱫᱷᱚᱨᱚᱢ ᱠᱟᱱᱟ, ᱱᱚᱣᱟ ᱫᱚ ᱵᱮᱝᱜᱚᱞ ᱨᱮᱱᱟᱜ ᱫᱷᱚᱨᱚᱢ ᱠᱟᱱᱟ᱾ ᱢᱮᱱᱠᱷᱟᱱ ᱜᱩᱨᱩ ᱜᱚᱢᱠᱮ ᱪᱮᱫ ᱮ ᱞᱟᱹᱭ ᱟᱠᱟᱜᱼᱟ? ᱟᱵᱚ ᱵᱮᱥ ᱥᱟᱺᱦᱤᱡ ᱵᱚᱱ ᱧᱮᱞ ᱛᱟᱭᱟ, ᱛᱚᱞᱟᱥ ᱛᱟᱭᱟᱵᱚᱱ, ᱯᱟᱸᱡᱟᱭ ᱛᱟᱭᱟᱵᱚᱱ᱾ ᱦᱩᱰᱤᱧ ᱢᱟᱨᱟᱝ ᱞᱟᱠᱪᱟᱨ ᱥᱮᱨᱮᱧ ᱯᱚᱛᱚᱵ ᱨᱮᱜᱮ ᱥᱟᱱᱟᱢᱮ ᱚᱞ ᱟᱠᱟᱜᱼᱟ᱾ ᱜᱩᱨᱩ ᱜᱚᱢᱠᱮ ᱱᱚᱣᱟᱭ ᱞᱟᱹᱭᱮᱜᱼᱟ, ᱵᱷᱟᱨᱚᱛ ᱫᱤᱥᱚᱢ ᱛᱟᱞᱟᱨᱮ ᱟᱵᱚ ᱢᱮᱱᱟᱜ ᱵᱚᱱ ᱫᱟᱫᱟ ᱟᱹᱰᱤ ᱞᱮᱠᱟᱜᱮ᱾ ᱵᱷᱟᱨᱚᱛ ᱫᱤᱥᱚᱢ ᱛᱟᱞᱟᱨᱮ ᱟᱵᱚ ᱢᱮᱱᱟᱜ ᱵᱚᱱ ᱫᱟᱫᱟ ᱟᱹᱰᱤ ᱞᱮᱠᱟᱜᱮ᱾ ᱟᱥᱟᱢ ᱠᱷᱚᱱ ᱮᱦᱚᱵ ᱠᱟᱛᱮᱫ ᱵᱮᱝᱜᱚᱞ ᱵᱤᱦᱟᱨ ᱥᱮᱡ ᱛᱮ ᱩᱲᱤᱥᱥᱟ ᱫᱷᱟᱹᱵᱤᱡ ᱫᱟᱫᱟ ᱢᱤᱫ ᱞᱮᱛᱟᱲ ᱜᱮ᱾ ᱜᱩᱨᱩ ᱜᱚᱢᱠᱮᱭᱟᱜ ᱠᱟᱛᱷᱟ ᱵᱚᱱ ᱩᱭᱦᱟᱹᱨ ᱢᱟ, ᱟᱞᱚ ᱵᱚᱱ ᱢᱮᱱ ᱢᱟ ᱟᱯᱮ ᱫᱚ ᱩᱲᱤᱥᱥᱟ, ᱟᱞᱮ ᱫᱚ ᱵᱮᱝᱜᱚᱞ, ᱟᱞᱮ ᱫᱚ ᱵᱤᱦᱟᱨ, ᱟᱞᱮ ᱫᱚ ᱟᱥᱟᱢ᱾ ᱢᱮᱱᱠᱷᱟᱱ ᱟᱵᱚ ᱪᱮᱫ ᱵᱚᱱ ᱪᱤᱠᱟᱹᱭᱮᱜᱼᱟ? ᱚᱱᱟ ᱫᱚ ᱩᱲᱤᱥᱥᱟ ᱨᱮᱱᱟᱜ ᱫᱷᱚᱨᱚᱢ ᱠᱟᱱᱟ, ᱱᱚᱣᱟ ᱫᱚ ᱵᱮᱝᱜᱚᱞ ᱨᱮᱱᱟᱜ ᱫᱷᱚᱨᱚᱢ ᱠᱟᱱᱟ᱾ ᱢᱮᱱᱠᱷᱟᱱ ᱜᱩᱨᱩ ᱜᱚᱢᱠᱮ ᱡᱟᱦᱟᱸᱭ ᱩᱭᱦᱟᱹᱨ ᱞᱮᱜᱼᱟ, ᱛᱤᱱ ᱢᱟᱨᱟᱝ ᱥᱚᱨᱮᱥ ᱩᱭᱦᱟᱹᱨ ᱩᱱ ᱥᱩᱢᱟᱹᱭ ᱨᱮ, ᱱᱤᱛᱚᱜ ᱟᱵᱚ ᱚᱱᱟ ᱵᱚᱱ ᱯᱟᱸᱡᱟ ᱞᱮᱠᱷᱟᱱ ᱟᱵᱚ ᱵᱚᱱ ᱢᱤᱫ ᱫᱟᱲᱮᱭᱟᱜᱼᱟ ᱟᱨ ᱵᱚᱱ ᱡᱩᱢᱤᱫ ᱫᱟᱲᱮᱭᱟᱜᱼᱟ᱾ ᱜᱩᱨᱩ ᱜᱚᱢᱠᱮᱭᱟᱜ ᱩᱭᱦᱟᱹᱨ ᱩᱱ ᱥᱩᱢᱟᱹᱭ ᱡᱟᱦᱟᱸᱭ ᱩᱭᱦᱟᱹᱨ ᱞᱮᱜᱼᱟ, ᱚᱠᱚᱭ ᱦᱚᱸ ᱯᱚᱱᱚᱛ ᱣᱟᱭᱤᱡᱽ ᱵᱟᱵᱚᱱ ᱦᱟᱹᱴᱤᱧᱚᱜ ᱢᱟ᱾ ᱱᱤᱛᱚᱜᱟᱜ ᱡᱩᱜᱽ ᱨᱮ ᱡᱟᱦᱟᱸ ᱞᱮᱠᱟ ᱵᱚᱱ ᱦᱟᱹᱴᱤᱧᱚᱜ ᱠᱟᱱᱟ, ᱟᱯᱮ ᱫᱚ ᱳᱭᱮᱥᱴ ᱵᱮᱝᱜᱚᱞ, ᱟᱯᱮ ᱫᱚ ᱩᱲᱤᱥᱥᱟ, ᱟᱯᱮ ᱫᱚ ᱡᱷᱟᱲᱠᱷᱚᱸᱰ, ᱵᱤᱦᱟᱨ, ᱚᱱᱠᱟ ᱫᱚ ᱜᱩᱨᱩ ᱜᱚᱢᱠᱮᱭᱟᱜ ᱩᱭᱦᱟᱹᱨ ᱵᱟᱝ ᱛᱟᱦᱮᱸ ᱠᱟᱱᱟ᱾ ᱜᱩᱨᱩ ᱜᱚᱢᱠᱮ ᱱᱚᱣᱟ ᱦᱚᱸᱭ ᱢᱮᱱ ᱟᱠᱟᱫᱼᱟ, ᱡᱩᱫᱟᱹ ᱡᱩᱫᱟᱹ ᱯᱚᱱᱚᱛ ᱨᱮᱦᱚᱸ ᱟᱵᱚ ᱢᱮᱱᱟᱜ ᱵᱚᱱ ᱫᱟᱫᱟ ᱟᱵᱚ ᱞᱮᱠᱟᱜᱮ᱾ ᱡᱩᱫᱟᱹ ᱡᱩᱫᱟᱹ ᱯᱚᱱᱚᱛ ᱨᱮᱦᱚᱸ ᱟᱵᱚ ᱢᱮᱱᱟᱜ ᱵᱚᱱ ᱫᱟᱫᱟ ᱟᱵᱚ ᱞᱮᱠᱟᱜᱮ᱾ ᱨᱚᱲ ᱦᱚᱸ ᱛᱟᱵᱚ ᱢᱤᱫ ᱜᱮ, ᱨᱟᱹᱭ ᱦᱚᱸ ᱛᱟᱵᱚ ᱢᱤᱫ ᱜᱮ, ᱪᱮᱫᱟᱜ ᱵᱟᱵᱚᱱ ᱢᱤᱫᱚᱜ ᱫᱟᱫᱟ ᱚᱞᱚᱜ ᱯᱚᱲᱦᱚᱱ ᱨᱮ? ᱯᱚᱱᱚᱛ ᱨᱮᱱᱟᱜ ᱠᱟᱛᱷᱟ, ᱚᱠᱟ ᱚᱠᱟ ᱠᱚᱨᱮ ᱢᱮᱱᱟᱜ ᱵᱚᱱᱟ, ᱵᱮᱝᱜᱚᱞ, ᱵᱤᱦᱟᱨ, ᱩᱲᱤᱥᱥᱟ, ᱟᱥᱟᱢ, ᱡᱚᱛᱚ ᱠᱟᱛᱷᱟ ᱮ ᱛᱩᱢᱟᱹᱞ ᱟᱠᱟᱫ ᱵᱚᱱᱟ᱾ ᱢᱮᱱᱠᱷᱟᱱ ᱚᱞᱚᱜ ᱯᱚᱲᱦᱚᱱ ᱛᱮ᱾ ᱚᱞ ᱫᱚ ᱵᱟᱨᱟᱦᱤ ᱠᱟᱱᱟ, ᱚᱞ ᱜᱮ ᱟᱵᱚᱭ ᱛᱚᱞ ᱫᱚᱦᱚ ᱵᱚᱱᱟ᱾ ᱪᱮᱫ ᱮ ᱢᱮᱱᱮᱫᱟ ᱜᱩᱨᱩ ᱜᱚᱢᱠᱮ? ᱚᱞ ᱵᱟᱵᱚᱱ ᱥᱮᱬᱟᱭ ᱠᱷᱟᱱ ᱡᱟᱹᱛᱤ ᱫᱷᱚᱨᱚᱢ ᱨᱟᱹᱯᱩᱫᱚᱜ, ᱡᱤᱣᱤ ᱦᱚᱲᱢᱚ ᱨᱮᱦᱚᱸ ᱵᱚᱱ ᱟᱡᱟᱨᱚᱜ᱾ ᱜᱩᱨᱩ ᱜᱚᱢᱠᱮ ᱩᱭᱦᱟᱹᱨ ᱵᱷᱟᱵᱽᱱᱟ ᱱᱤᱛᱚᱜᱟᱜ ᱡᱩᱜᱽ ᱨᱮ ᱛᱤᱱᱟᱹᱜ ᱜᱟᱱ ᱜᱮ ᱟᱵᱚᱭ ᱩᱫᱩᱜ ᱟᱵᱚᱱ ᱠᱟᱱᱟ᱾ ᱟᱭᱟᱜ ᱠᱟᱛᱷᱟ ᱥᱟᱞᱟᱜ, ᱟᱭᱟᱜ ᱛᱩᱞᱩᱡ ᱥᱟᱞᱟᱜ ᱥᱟᱹᱨᱤᱜᱮ ᱛᱩᱞᱩᱡᱚᱜ ᱠᱟᱱᱟ ᱥᱮ ᱵᱟᱝ? ᱚᱱᱟᱛᱮ ᱫᱮ ᱫᱮᱞᱟ ᱵᱚᱱ ᱥᱟᱱᱟᱢ ᱫᱤᱥᱚᱢ ᱦᱚᱲ ᱠᱚ, 2025 ᱚᱞᱪᱤᱠᱤ ᱢᱤᱥᱚᱱ ᱡᱟᱦᱟᱸ ᱠᱟᱱᱟ, ᱥᱟᱱᱟᱢ ᱚᱲᱟᱜ ᱨᱮ, ᱥᱟᱱᱟᱢ ᱟᱛᱳ ᱴᱚᱞᱟ ᱨᱮ ᱚᱞᱪᱤᱠᱤ ᱵᱚᱱ ᱥᱮᱬᱟᱭ ᱢᱟ ᱟᱨ ᱵᱚᱱ ᱟᱯᱱᱟᱨ ᱢᱟ, ᱟᱵᱚ ᱵᱚᱱ ᱛᱚᱞ ᱢᱤᱫᱚᱜ ᱢᱟ, ᱠᱟᱨᱚᱱ ᱚᱞ ᱫᱚ ᱵᱟᱨᱟᱦᱤ ᱠᱟᱱᱟ᱾ ᱱᱚᱣᱟ ᱵᱟᱨᱟᱦᱤ ᱛᱮᱜᱮ ᱟᱵᱚ ᱵᱚᱱ ᱢᱤᱫ ᱫᱟᱲᱮᱭᱟᱜᱼᱟ᱾ ᱥᱟᱱᱟᱢᱟᱜ ᱛᱮᱜᱮ ᱛᱮᱵᱚᱱ ᱦᱟᱹᱴᱤᱧ ᱟᱠᱟᱱᱟ᱾ ᱫᱷᱚᱨᱚᱢ ᱛᱮᱵᱚᱱ ᱦᱟᱹᱴᱤᱧᱚᱜ ᱠᱟᱱᱟ, ᱥᱚᱢᱟᱡᱽ ᱛᱮᱵᱚᱱ ᱦᱟᱹᱴᱤᱧᱚᱜ ᱠᱟᱱᱟ, ᱵᱚᱸᱜᱟ ᱵᱩᱨᱩ ᱛᱮᱵᱚᱱ ᱦᱟᱹᱴᱤᱧᱚᱜ ᱠᱟᱱᱟ᱾ ᱢᱮᱱᱠᱷᱟᱱ ᱚᱞ ᱫᱚ ᱟᱵᱚᱣᱟᱜ ᱵᱟᱨᱟᱦᱤ ᱠᱟᱱᱟ, ᱡᱟᱦᱟᱸ ᱫᱚ ᱡᱚᱛᱚ ᱦᱚᱲ ᱱᱤᱛᱚᱜ ᱵᱚᱱ ᱟᱯᱱᱟᱨ ᱥᱟᱹᱛ ᱟᱠᱟᱫᱟ᱾ ᱚᱞ ᱪᱤᱠᱤ ᱫᱚ ᱪᱮᱫ ᱠᱟᱱᱟ? ᱟᱹᱫᱤᱢ ᱠᱚᱣᱟᱜ ᱢᱮᱫ ᱠᱟᱱᱟ᱾ ᱚᱱᱟ ᱡᱟᱦᱟᱸ ᱢᱮᱫ ᱛᱮ ᱟᱵᱚ ᱵᱚᱱ ᱧᱮᱞ ᱯᱩᱥᱴᱟᱹᱜ ᱢᱟ, ᱟᱨ ᱵᱚᱱ ᱩᱨᱩᱢᱚᱜ ᱢᱟ, ᱟᱨ ᱵᱚᱱ ᱛᱚᱞ ᱢᱤᱫᱚᱜ ᱢᱟ, ᱡᱟᱦᱟᱸ ᱫᱚ ᱜᱩᱨᱩ ᱜᱚᱢᱠᱮ ᱡᱟᱱᱟᱢ ᱟᱲᱟᱝ ᱨᱮᱱᱟᱜ ᱡᱟᱦᱟᱸ ᱢᱮᱫ ᱮ ᱵᱮᱱᱟᱣ ᱟᱠᱟᱫ ᱫᱚ, ᱢᱮᱱᱫᱚ ᱚᱞ ᱪᱤᱠᱤ᱾ ᱱᱤᱛᱚᱜ ᱟᱭᱟᱜ ᱡᱟᱦᱟᱸ ᱵᱟᱵᱮᱨ, ᱢᱮᱱᱫᱚ ᱚᱞ ᱪᱤᱠᱤ, ᱡᱚᱛᱚ ᱦᱚᱲ ᱵᱚᱱ ᱟᱯᱱᱟᱨᱮᱫ ᱛᱮ, ᱡᱚᱛᱚ ᱦᱚᱲ ᱵᱚᱱ ᱫᱩᱞᱟᱹᱲᱟᱜ ᱠᱟᱱᱛᱮ, ᱡᱟᱦᱟᱸ ᱫᱷᱚᱨᱚᱢ ᱜᱮᱵᱚᱱ ᱢᱮᱱᱮᱫ, ᱢᱮᱱᱠᱷᱟᱱ ᱚᱞ ᱜᱮ ᱟᱵᱚᱣᱟᱜ ᱵᱟᱨᱟᱦᱤ ᱠᱟᱱᱟ, ᱩᱱᱤ ᱜᱮ ᱟᱵᱚᱭ ᱛᱚᱞ ᱫᱚᱦᱚ ᱵᱚᱱᱟ᱾ ᱜᱩᱨᱩ ᱜᱚᱢᱠᱮ ᱡᱩᱫᱤ ᱵᱚᱱ ᱯᱟᱸᱡᱟᱭᱮᱭᱟ, ᱜᱩᱨᱩ ᱜᱚᱢᱠᱮ ᱡᱩᱫᱤ ᱵᱚᱱ ᱯᱟᱸᱡᱟᱭ ᱛᱟᱭᱟ, ᱟᱹᱰᱤ ᱩᱛᱟᱹᱨ ᱵᱚᱱ ᱧᱟᱢᱟ, ᱡᱟᱦᱟᱸᱛᱮ ᱟᱵᱚ ᱢᱤᱫᱚᱜ ᱞᱮᱠᱟᱱᱟᱜ, ᱛᱚᱞᱚᱜ ᱞᱮᱠᱟᱱᱟᱜ ᱵᱟᱵᱮᱨ ᱠᱚᱭ ᱩᱧ ᱚᱴᱚ ᱟᱠᱟᱫᱼᱟ᱾ ᱚᱱᱟ ᱦᱚᱸ 2025, 100 ᱵᱚᱪᱷᱚᱨ ᱯᱩᱨᱟᱹᱜ ᱠᱟᱱ ᱡᱟᱦᱟᱸ ᱥᱮᱧᱪᱩᱨᱤ, ᱱᱚᱣᱟ ᱥᱮᱧᱪᱩᱨᱤ ᱨᱮ ᱟᱵᱚ ᱛᱚᱞ ᱢᱤᱫᱚᱜ ᱦᱩᱭᱩᱜ ᱛᱟᱵᱚᱱᱟ᱾ ᱚᱱᱟᱛᱮ ᱥᱟᱶᱛᱟ ᱮᱵᱷᱮᱱ ᱦᱚᱸ ᱯᱟᱥᱱᱟᱣᱮᱫᱼᱟᱭ ᱟᱨᱮ ᱢᱮᱢᱮᱱ ᱠᱟᱱᱟ, ᱫᱮ ᱫᱮᱞᱟ ᱵᱚᱱ ᱥᱟᱱᱟᱢ ᱫᱤᱥᱚᱢ ᱦᱚᱲ ᱠᱚ, 2025 ᱛᱮ ᱡᱟᱦᱟᱸ ᱚᱞᱪᱤᱠᱤ ᱢᱤᱥᱚᱱ, ᱜᱩᱨᱩ ᱜᱚᱢᱠᱮᱭᱟᱜ ᱠᱩᱠᱢᱩ ᱵᱚᱱ ᱥᱟᱹᱜᱩᱱ ᱛᱟᱭ ᱢᱟ᱾ ᱟᱭᱟᱜ ᱱᱚᱣᱟ ᱥᱟᱹᱜᱩᱱ ᱠᱩᱠᱢᱩ ᱵᱚᱱ ᱥᱟᱹᱜᱩᱱ ᱞᱮᱠᱷᱟᱱ ᱟᱵᱚᱣᱟᱜ ᱥᱟᱱᱟᱢᱟᱜ ᱫᱷᱚᱨᱚᱢ, ᱠᱚᱨᱚᱢ, ᱞᱟᱭ, ᱞᱟᱠᱪᱟᱨ ᱟᱨ ᱟᱵᱚᱣᱟᱜ ᱦᱚᱲᱢᱚ ᱡᱟᱦᱟᱸ ᱟᱡᱟᱨ, ᱱᱚᱣᱟ ᱠᱷᱚᱱ ᱦᱚᱸᱵᱚᱱ ᱥᱟᱦᱟᱜᱼᱟ ᱢᱮᱱᱛᱮ ᱜᱩᱨᱩ ᱜᱚᱢᱠᱮᱭᱟᱜ ᱠᱩᱠᱢᱩ ᱛᱟᱦᱮᱸ ᱠᱟᱱ ᱛᱟᱭᱟ᱾ ᱛᱚ ᱚᱱᱟ ᱞᱮᱠᱟᱛᱮ ᱛᱮᱦᱮᱧᱟᱜ ᱡᱟᱦᱟᱸ ᱵᱷᱤᱰᱤᱭᱳ ᱠᱟᱱᱟ, ᱥᱟᱱᱟᱢ ᱫᱤᱥᱚᱢ ᱦᱚᱲ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱡᱟᱦᱟᱸᱭ ᱵᱚᱱ ᱯᱷᱚᱞᱳᱭᱮᱫᱼᱟ, ᱱᱚᱣᱟ ᱵᱷᱤᱰᱤᱭᱳ ᱥᱟᱱᱟᱢ ᱫᱤᱥᱚᱢ ᱡᱟᱠ ᱨᱮᱱ ᱦᱚᱲ ᱵᱚᱱ ᱯᱟᱥᱱᱟᱣ ᱟᱠᱚ ᱢᱟ᱾ ᱟᱨ ᱱᱤᱛᱚᱜ ᱫᱷᱟᱹᱵᱤᱡ ᱱᱚᱣᱟ ᱥᱟᱶᱛᱟ ᱮᱵᱷᱮᱱ ᱡᱟᱦᱟᱸᱭ ᱠᱚ ᱟᱹᱣᱨᱤ ᱵᱚᱱ ᱥᱟᱵᱥᱠᱨᱟᱭᱤᱵᱟ, ᱟᱹᱰᱤ ᱩᱥᱟᱹᱨᱟ ᱵᱚᱱ ᱥᱟᱵᱥᱠᱨᱟᱭᱤᱵ ᱢᱟ, ᱠᱟᱨᱚᱱ ᱥᱟᱶᱛᱟ ᱮᱵᱷᱮᱱ ᱦᱚᱸ ᱢᱤᱫ ᱵᱟᱵᱮᱨ ᱥᱮ ᱢᱤᱫ ᱛᱚᱞ ᱢᱤᱫᱚᱜ ᱞᱮᱠᱟᱱᱟᱜ ᱡᱟᱭᱜᱟ ᱠᱟᱱ ᱛᱟᱵᱚᱱᱟ ᱢᱮᱱᱛᱮ ᱤᱧ ᱫᱩᱧ ᱢᱚᱱᱮᱭᱮᱫᱼᱟ᱾ ᱠᱟᱨᱚᱱ ᱱᱚᱣᱟ ᱫᱚ ᱟᱵᱚᱣᱟᱜ ᱠᱟᱱᱟ, ᱤᱧᱟᱹᱜ ᱢᱚᱛᱚᱣᱟᱜ ᱫᱚ ᱵᱟᱝ ᱠᱟᱱᱟ᱾ ᱚᱱᱟ ᱠᱷᱟᱹᱛᱤᱨ ᱟᱯᱮ ᱠᱚᱣᱟᱜ ᱥᱟᱯᱳᱨᱴ ᱮᱠᱟᱱᱛᱚ ᱞᱟᱹᱠᱛᱤᱜ ᱠᱟᱱᱟ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱨᱮ᱾ ᱟᱨ ᱥᱟᱱᱟᱢ ᱦᱚᱲ ᱠᱚ, ᱚᱸᱰᱮᱧ ᱞᱟᱹᱭ ᱠᱮᱫ, 2025 ᱚᱞᱪᱤᱠᱤ ᱢᱤᱥᱚᱱ ᱨᱮᱱᱟᱜ ᱡᱟᱦᱟᱸ ᱴᱟᱨᱜᱮᱴ, ᱥᱟᱱᱟᱢ ᱦᱚᱲ ᱡᱮᱢᱚᱱ ᱟᱵᱚᱣᱟᱜ ᱨᱤᱰ ᱮᱱᱰ ᱨᱟᱭᱴᱤᱝ, ᱟᱵᱚᱣᱟᱜ ᱡᱟᱱᱟᱢ ᱟᱲᱟᱝ ᱨᱮᱱᱟᱜ ᱪᱤᱠᱤ, ᱱᱚᱣᱟ ᱵᱚᱱ ᱥᱮᱬᱟᱭ ᱢᱟ ᱢᱮᱱᱛᱮ ᱥᱟᱶᱛᱟ ᱮᱵᱷᱮᱱ ᱦᱚᱸᱭ ᱟᱨᱫᱟᱥᱚᱜ ᱠᱟᱱᱟ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱠᱚ, ᱛᱮᱦᱮᱧᱟᱜ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ? ᱥᱟᱱᱟᱢ ᱫᱤᱥᱚᱢ ᱦᱚᱲ ᱱᱚᱣᱟ ᱠᱚᱢᱮᱱᱴ ᱥᱮᱠᱥᱚᱱ ᱨᱮᱯᱮ ᱠᱚᱢᱮᱱᱴ ᱛᱟᱵᱚᱱᱟ᱾ ᱟᱨ ᱱᱤᱛᱚᱜ ᱫᱷᱟᱹᱵᱤᱡ ᱛᱮ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱡᱟᱦᱟᱸᱭ ᱠᱚ ᱟᱹᱣᱨᱤ ᱯᱮ ᱥᱟᱵᱥᱠᱨᱟᱭᱤᱵᱟ, ᱟᱹᱰᱤ ᱩᱥᱟᱹᱨᱟ ᱥᱟᱵᱥᱠᱨᱟᱭᱤᱵ ᱛᱟᱵᱚᱱ ᱯᱮ᱾ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱛᱚ ᱛᱟᱭᱚᱢ ᱫᱟᱨᱟᱢ ᱟᱨᱚ ᱵᱚᱱ ᱦᱤᱡᱩᱜᱼᱟ ᱱᱚᱝᱠᱟᱱᱟᱜ ᱴᱚᱯᱤᱠ ᱪᱮᱛᱟᱱ ᱨᱮ᱾ ᱦᱳᱭ ᱢᱟ, ᱱᱤᱛ ᱫᱷᱟᱹᱵᱤᱡ ᱛᱮ ᱥᱟᱱᱟᱢ ᱫᱤᱥᱚᱢ ᱦᱚᱲ ᱠᱚ ᱡᱚᱦᱟᱨ ᱟᱨ ᱥᱟᱨᱦᱟᱣ᱾